ᱥᱟᱱᱟᱢ ᱠᱚ ᱡᱚᱦᱟᱨ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱯᱮᱲᱟ ᱦᱚᱲ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱮᱱᱫᱨᱚᱱᱟᱛᱷ ᱴᱩᱰᱩ, ᱟᱯᱮ ᱠᱚ ᱛᱟᱞᱟᱛᱮ ᱛᱮᱦᱮᱧᱟᱜ ᱱᱟᱣᱟ ᱵᱞᱚᱜ ᱵᱷᱤᱰᱤᱭᱳ ᱟᱹᱜᱩ ᱠᱟᱛᱮ ᱤᱧ ᱥᱮᱴᱮᱨ ᱮᱱᱟ᱾ ᱟᱨ ᱛᱮᱦᱮᱧ ᱫᱚ ᱱᱟᱜ ᱤᱧ ᱥᱮᱴᱮᱨ ᱟᱠᱟᱱᱟ, ᱱᱚᱣᱟ ᱫᱚ ᱨᱟᱭᱨᱚᱝᱯᱩᱨ ᱯᱩᱨᱱᱟᱜᱷᱟᱴᱤ, ᱡᱟᱦᱟᱸ ᱪᱮ ᱱᱚᱛᱮ ᱫᱚ ᱱᱟᱜ ᱵᱚ ᱧᱮᱞᱮᱫᱼᱟ ᱱᱟᱜ ᱡᱟᱢᱫᱟ ᱨᱳᱰ, ᱟᱨ ᱱᱟᱛᱮ ᱫᱚ ᱱᱟᱜ ᱡᱟᱦᱟᱸ ᱪᱟᱞᱟᱣ ᱠᱟᱱᱟ ᱚᱱᱟ ᱫᱚ ᱱᱟᱜ ᱡᱚᱥᱤᱯᱩᱨ ᱨᱳᱰ᱾ ᱛᱚ ᱟᱵᱚ ᱫᱚ ᱱᱟᱜ ᱱᱚᱣᱟ ᱡᱟᱢᱫᱟ ᱨᱳᱰ ᱨᱮᱜᱮ ᱱᱟᱜ ᱦᱮᱱᱟᱜᱼᱟ, ᱡᱟᱦᱟᱸ ᱪᱮ ᱞᱤᱯᱤ ᱜᱷᱩᱴᱩ ᱱᱩᱣᱟᱜᱟᱸ ᱟᱹᱛᱩ ᱵᱚ ᱢᱮᱱᱮᱫᱼᱟ᱾ ᱚᱱᱟ ᱱᱩᱣᱟᱜᱟᱸ ᱟᱹᱛᱩ ᱜᱮ ᱱᱟᱜ ᱵᱚ ᱪᱟᱞᱟᱜ ᱠᱟᱱᱟ᱾ ᱟᱨ ᱚᱸᱰᱮ ᱜᱮ ᱱᱟᱜ ᱡᱟᱦᱚ ᱟᱵᱚ ᱟᱹᱫᱤᱵᱟᱹᱥᱤ ᱚᱲᱟᱜ ᱠᱷᱚᱱᱟᱜ ᱠᱤᱪᱷᱤ ᱠᱚ ᱨᱟᱹᱯᱩᱫ ᱠᱮᱜᱼᱟ, ᱚᱱᱟ ᱵᱟᱨᱮᱛᱮ ᱠᱤᱪᱷᱤ ᱵᱞᱚᱜ ᱵᱷᱤᱰᱤᱭᱳᱧ ᱟᱹᱜᱩᱭᱮᱫᱼᱟ᱾ ᱛᱚ ᱱᱚᱣᱟ ᱵᱞᱚᱜ ᱵᱷᱤᱰᱤᱭᱳ ᱨᱮ ᱡᱟᱦᱟᱸᱭ ᱠᱚ ᱡᱩᱫᱤ ᱵᱚ ᱱᱟᱣᱟ ᱜᱮᱭᱟ, ᱮᱱᱠᱷᱟᱱ ᱪᱮᱱᱮᱞ ᱠᱚᱵᱚ ᱥᱟᱵᱥᱠᱨᱟᱭᱤᱵ ᱫᱚᱦᱚ ᱠᱟᱜ ᱢᱟ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧ ᱢᱟ᱾ ᱫᱮᱞᱟ ᱵᱚᱱ ᱮᱱᱠᱷᱟᱱ ᱱᱚᱣᱟ ᱞᱤᱯᱤ ᱜᱷᱩᱴᱩ ᱟᱹᱛᱩ ᱥᱮᱫ ᱜᱮᱵᱚ ᱥᱮᱱ ᱞᱮᱱ ᱜᱮ᱾ ᱵᱚᱭᱦᱟ ᱠᱚ, ᱛᱚᱵᱮ ᱫᱮᱞᱟ ᱵᱚᱱ ᱱᱤᱛᱚᱜ ᱫᱚ ᱱᱚᱣᱟ ᱨᱟᱭᱨᱚᱝᱯᱩᱨ ᱥᱩᱨ ᱡᱟᱦᱟᱸ ᱪᱮ ᱱᱟᱜ ᱱᱩᱣᱟᱹᱜᱟ ᱵᱚ ᱢᱮᱱᱮᱫᱼᱟ ᱟᱨ ᱵᱟᱝ ᱞᱤᱯᱤ ᱜᱷᱩᱴᱩ, ᱚᱱᱟ ᱞᱤᱯᱤ ᱜᱷᱩᱴᱩ ᱟᱹᱛᱩ ᱛᱮᱜᱮ ᱟᱵᱚ ᱦᱚᱸ ᱱᱟᱜ ᱵᱚ ᱥᱮᱴᱮᱨ ᱟᱠᱟᱱᱟ᱾ ᱟᱨ ᱚᱸᱰᱮ ᱜᱮ ᱱᱟᱜ ᱧᱮᱞ ᱞᱮᱱᱟ ᱟᱵᱚ ᱟᱹᱫᱤᱵᱟᱹᱥᱤ ᱦᱚᱲ ᱠᱚᱣᱟᱜ ᱚᱲᱟᱜ ᱨᱟᱹᱯᱩᱫ᱾ ᱛᱚ ᱠᱤᱪᱷᱤ ᱛᱤᱱᱟᱹᱜ ᱚᱲᱟᱜ ᱨᱟᱹᱯᱩᱫ ᱠᱮᱜᱼᱟ ᱠᱚ ᱟᱨ ᱛᱤᱱᱟᱹᱜ ᱚᱲᱟᱜ ᱚᱱᱠᱟ ᱜᱮ ᱱᱟᱜ ᱵᱟᱧᱪᱟᱣ ᱫᱚᱦᱚ ᱟᱠᱟᱫᱼᱟ ᱠᱚ᱾ ᱛᱚ ᱩᱱᱠᱩ ᱦᱚᱲ ᱥᱟᱞᱟᱜ ᱦᱚᱸ ᱱᱟᱜ ᱠᱤᱪᱷᱤ ᱱᱚᱣᱟ ᱵᱞᱚᱜ ᱵᱷᱤᱰᱤᱭᱳ ᱨᱮ ᱠᱤᱪᱷᱤ ᱜᱟᱞᱚᱪ ᱟᱠᱷᱲᱟ ᱨᱤᱧ ᱫᱚᱦᱚ ᱠᱚᱣᱟ ᱢᱮᱱᱛᱮ ᱟᱯᱮ ᱠᱚᱴᱷᱮᱱ ᱟᱥᱤᱧ ᱫᱚᱦᱚᱭᱮᱫᱼᱟ᱾ ᱟᱨ ᱱᱚᱛᱮ ᱨᱮ ᱡᱟᱦᱟᱸ ᱱᱚᱣᱟ ᱚᱲᱟᱜ ᱠᱷᱚᱱᱟᱜ ᱵᱚ ᱧᱮᱞᱮᱫᱼᱟ, ᱱᱚᱣᱟ ᱠᱚᱫᱚ ᱯᱩᱨᱟᱹᱯᱩᱨᱤ ᱠᱚ ᱨᱟᱹᱯᱩᱫ ᱩᱛᱟᱹᱨ ᱟᱠᱟᱫᱼᱟ ᱱᱟᱜ᱾ ᱟᱨᱦᱚᱸ ᱠᱤᱪᱷᱤ ᱜᱟᱱ ᱦᱚᱲ ᱱᱟᱜ ᱥᱟᱨᱮᱡ ᱟᱠᱟᱱᱟ ᱠᱚ, ᱚᱱᱟ ᱴᱚᱞᱟ ᱥᱮᱫ ᱜᱮ ᱱᱟᱜ ᱤᱧ ᱪᱟᱞᱟᱜ ᱠᱟᱱᱟ᱾ ᱟᱨ ᱩᱱᱠᱩ ᱥᱟᱞᱟᱜ ᱦᱚᱸ ᱱᱟᱜ ᱱᱚᱣᱟ ᱵᱷᱤᱰᱤᱭᱳ ᱨᱤᱧ ᱧᱟᱯᱟᱢ ᱵᱚᱱᱟ᱾ ᱫᱮᱞᱟ ᱵᱚᱱ ᱛᱚᱵᱮ ᱱᱚᱣᱟ ᱵᱞᱚᱜ ᱵᱷᱤᱰᱤᱭᱳ ᱢᱟᱲᱟᱝ ᱥᱮᱫ ᱵᱚᱱ᱾ ᱛᱚᱵᱮ ᱵᱚᱭᱦᱟ ᱠᱚ, ᱱᱤᱛᱚᱜ ᱟᱵᱚ ᱥᱟᱢᱱᱟ ᱨᱮ ᱱᱚᱰᱮ ᱵᱤᱴᱤ ᱦᱚᱲ ᱱᱟᱜ ᱦᱮᱱᱟᱭ, ᱡᱟᱦᱚ ᱱᱩᱭ ᱠᱤᱪᱷᱤ ᱢᱤᱫ ᱵᱟᱨ ᱯᱚᱫ ᱠᱟᱛᱷᱟᱭ ᱞᱟᱹᱭ ᱧᱚᱜ ᱟᱵᱚᱱᱟ, ᱱᱚᱣᱟ ᱡᱟᱦᱟᱸ ᱪᱮ ᱱᱩᱣᱟᱹᱜᱟ ᱞᱤᱯᱤ ᱜᱷᱩᱴᱩ ᱟᱹᱛᱩ ᱨᱤᱱᱤᱡ ᱜᱮ ᱱᱟᱜ᱾ ᱛᱚ ᱱᱩᱭ ᱢᱤᱫ ᱵᱟᱨ ᱯᱚᱫ ᱞᱟᱹᱭ ᱟᱵᱚᱱᱟ, ᱚᱱᱟ ᱠᱟᱛᱷᱟ ᱜᱮᱵᱚ ᱟᱸᱡᱚᱢ ᱧᱚᱜᱟ᱾ ᱟᱹᱞᱤᱧ ᱫᱚ ᱦᱩᱭᱱᱟᱞᱤᱧ ᱱᱚᱣᱟ ᱱᱩᱣᱟᱜᱟ ᱞᱤᱯᱤ ᱨᱮᱱ ᱵᱟᱥᱤᱱᱫᱟ ᱠᱟᱱᱟ ᱱᱟᱦᱟᱜ ᱞᱤᱧ᱾ ᱟᱪᱪᱷᱟ᱾ ᱮᱱᱠᱷᱟᱱ ᱡᱚᱛᱚ ᱱᱚᱰᱮ ᱦᱩᱭᱱᱟᱞᱮ, ᱟᱹᱰᱤ ᱜᱟᱱ, ᱢᱟᱱᱮ ᱟᱞᱮ ᱫᱚ 20 ᱥᱟᱞ ᱦᱩᱭᱱᱟ, ᱢᱟᱱᱮ 20 ᱵᱚᱪᱷᱚᱨ ᱦᱩᱭᱱᱟ ᱱᱚᱰᱮ ᱜᱮ ᱢᱮᱱᱟᱜ ᱞᱮᱭᱟ᱾ ᱟᱨ ᱟᱹᱰᱤ ᱵᱟᱹᱠᱤ ᱠᱚᱫᱚ ᱢᱮᱱᱟᱜ ᱠᱚᱣᱟ 60 ᱦᱩᱭᱱᱟ, 60-70 ᱵᱚᱪᱷᱚᱨ ᱚᱱᱠᱟ ᱢᱮᱱᱟᱜ ᱠᱚᱣᱟ᱾ ᱦᱳᱭ᱾ ᱨᱟᱹᱯᱩᱫ ᱠᱟᱛᱮ ᱛᱤᱱᱟᱹᱜ ᱚᱲᱟᱜ ᱥᱟᱨᱮᱡ ᱟᱠᱟᱱᱟ ᱱᱚᱰᱮ? ᱱᱤᱛᱚᱝ ᱟᱞᱮ 10ᱴᱟ ᱯᱷᱮᱢᱤᱞᱤ ᱢᱮᱱᱟᱜ ᱞᱮᱭᱟ, ᱵᱟᱹᱠᱤ ᱫᱚᱠᱚ ᱡᱚᱛᱚ ᱠᱚ ᱨᱟᱹᱯᱩᱫ ᱠᱮᱜᱼᱟ, ᱡᱮᱦᱮᱛᱩ ᱩᱱᱠᱩ ᱫᱚ ᱚᱫᱚᱨ ᱠᱟᱥᱴ ᱛᱟᱦᱮᱸ ᱠᱟᱱᱟ ᱥᱮ ᱠᱚ᱾ ᱟᱪᱪᱷᱟ, ᱟᱨ ᱩᱱᱠᱩ ᱫᱚ ᱯᱷᱟᱥᱴ ᱟᱠᱚ ᱮᱦᱚᱵ ᱞᱟᱜ ᱛᱟᱦᱮᱱ ᱠᱚ ᱨᱟᱹᱯᱩᱫ᱾ ᱦᱳᱭ᱾ ᱮᱱᱠᱷᱟᱱ ᱚᱱᱟ ᱠᱷᱟᱹᱛᱤᱨ ᱛᱮ ᱟᱠᱚᱣᱟᱜ ᱫᱚ ᱦᱮᱡ ᱠᱟᱛᱮ ᱠᱚ ᱨᱟᱹᱯᱩᱫ ᱠᱮᱜᱼᱟ᱾ ᱟᱞᱮ ᱫᱚ ᱢᱤᱫᱴᱤᱡ ᱦᱚᱸ ᱪᱮᱫ ᱦᱚᱸ ᱵᱟᱞᱮ ᱥᱟᱭᱤᱰ ᱞᱟᱜᱼᱟ ᱥᱮ ᱡᱤᱱᱤᱥ ᱚᱱᱟ ᱚᱲᱟᱜ ᱦᱚᱸ ᱛᱟᱞᱮ ᱱᱚᱝᱠᱟ ᱜᱮ ᱡᱟᱦᱟᱸ ᱛᱟᱦᱮᱸ ᱠᱟᱱᱟ ᱱᱚᱝᱠᱟ ᱜᱮ, ᱟᱨ ᱨᱟᱹᱯᱩᱫ ᱜᱮ ᱵᱟᱞᱮ ᱥᱴᱟᱨᱴ ᱞᱟᱜᱼᱟ᱾ ᱚᱱᱟ ᱠᱷᱟᱹᱛᱤᱨ ᱛᱮ ᱱᱟᱦᱟᱜ ᱟᱞᱮᱭᱟᱜ ᱫᱚ ᱛᱟᱦᱮᱸᱭᱮᱱᱟ᱾ ᱛᱚᱵᱮ ᱵᱤᱴᱤ, ᱢᱟᱱᱮ ᱟᱹᱰᱤ ᱱᱚᱰᱮ 10 ᱚᱲᱟᱜ ᱱᱟᱜ ᱧᱮᱞᱚᱜᱚᱜ ᱠᱟᱱᱟ ᱡᱮ ᱵᱟᱝ ᱠᱚ ᱨᱟᱹᱯᱩᱫ ᱞᱟᱜᱼᱟ, ᱛᱚ ᱪᱮᱫ ᱠᱟᱨᱚᱱ ᱦᱤᱥᱟᱹᱵ ᱛᱮ ᱱᱟᱜ ᱵᱟᱝ ᱠᱚ ᱨᱟᱹᱯᱩᱫ ᱞᱟᱜᱼᱟ? ᱮᱱᱠᱷᱟᱱ ᱱᱚᱣᱟ ᱨᱟᱹᱯᱩᱫ ᱨᱮᱱᱟᱜ ᱠᱟᱨᱚᱱ ᱫᱚ ᱦᱩᱭᱱᱟ, ᱡᱟᱦᱟᱸ ᱟᱞᱮ ᱢᱟᱹᱡᱷᱤ ᱥᱚᱨᱠᱟᱨ ᱵᱟᱝ ᱟᱪᱮ, ᱟᱪᱪᱷᱟ, ᱮᱱᱠᱷᱟᱱ ᱟᱪᱪᱷᱟ, ᱦᱳᱭ᱾ ᱩᱱᱤ ᱛᱷᱨᱳ ᱛᱮ ᱱᱟᱦᱟᱜ ᱱᱚᱣᱟ ᱫᱚ ᱵᱟᱠᱚ ᱨᱟᱹᱯᱩᱫ ᱟᱠᱟᱫ ᱞᱮᱭᱟ᱾ ᱟᱪᱪᱷᱟ᱾ ᱡᱮᱦᱮᱛᱩ ᱯᱷᱟᱥᱴ ᱢᱟ ᱵᱟᱞᱮ ᱵᱟᱲᱟᱭ ᱞᱟᱜᱼᱟ, ᱛᱤᱱ ᱡᱚᱦᱚᱜ ᱞᱮ ᱟᱸᱡᱚᱢ ᱠᱮᱜᱼᱟ ᱵᱟᱝᱟ, ᱦᱳᱭ, ᱱᱚᱣᱟ ᱨᱮᱦᱚᱸ ᱢᱤᱫᱴᱤᱡ ᱱᱚᱝᱠᱟ ᱵᱮᱵᱚᱥᱛᱷᱟ ᱢᱮᱱᱟᱜᱼᱟ ᱢᱮᱱᱛᱮ᱾ ᱦᱳᱭ᱾ ᱛᱟᱨᱯᱚᱨᱮ ᱚᱱᱟ ᱠᱚ ᱠᱟᱨᱰ ᱠᱚ ᱵᱮᱱᱟᱣ ᱞᱮᱭᱟ, ᱱᱚᱜᱼᱚᱭ ᱱᱟᱦᱟᱜ ᱱᱚᱣᱟ ᱤᱭᱟᱹ ᱠᱟᱱᱟ, ᱟᱪᱪᱷᱟ, ᱵᱳᱨᱰ ᱠᱟᱱᱟ, ᱱᱚᱣᱟ ᱵᱳᱨᱰ ᱛᱷᱨᱳ ᱛᱮ ᱱᱚᱣᱟ ᱵᱳᱨᱰ ᱟᱞᱮ ᱞᱮ ᱫᱚᱦᱚ ᱠᱮᱜᱼᱟ᱾ ᱦᱳᱭ᱾ ᱛᱟᱨᱯᱚᱨᱮ ᱱᱚᱣᱟ ᱵᱳᱨᱰ ᱜᱮ ᱱᱟᱦᱟᱜ ᱛᱟᱞᱮ ᱟᱞᱮᱭᱟᱜ ᱫᱚ ᱫᱟᱲᱮ ᱠᱟᱱᱟ᱾ ᱫᱟᱲᱮ ᱠᱟᱱᱟ, ᱴᱷᱤᱠ, ᱟᱪᱪᱷᱟ᱾ ᱴᱷᱤᱠ᱾ ᱛᱚ ᱮᱱᱠᱷᱟᱱ ᱱᱚᱣᱟ ᱛᱷᱨᱳ ᱛᱮᱜᱮ ᱱᱟᱦᱟᱜ ᱟᱠᱚ ᱠᱚ ᱞᱟᱹᱭᱟᱫ ᱞᱮᱭᱟ ᱞᱮ, ᱵᱟᱝ, ᱱᱚᱣᱟ ᱫᱚ ᱟᱞᱮ ᱫᱚ ᱟᱹᱫᱤᱵᱟᱹᱥᱤ ᱥᱚᱨᱠᱟᱨ ᱨᱮᱱ ᱠᱟᱱᱟᱞᱮ᱾ ᱦᱳᱭ᱾ ᱟᱞᱮ ᱫᱚ ᱢᱟᱱᱮ ᱱᱟᱜᱚᱨᱤᱠ ᱫᱚ ᱱᱟᱦᱟᱜ ᱞᱮ ᱵᱟᱝ ᱠᱟᱱᱟ᱾ ᱵᱟᱝ ᱠᱟᱱᱟ, ᱴᱷᱤᱠ, ᱛᱚ ᱚᱱᱟ ᱦᱤᱥᱟᱹᱵ ᱛᱮ ᱱᱟᱦᱟᱜ ᱛᱟᱨᱯᱚᱨᱮ ᱵᱟᱠᱚ ᱨᱟᱹᱯᱩᱫ ᱟᱠᱟᱫ ᱞᱮᱭᱟ ᱟᱞᱮ᱾ ᱛᱚᱵᱮ ᱵᱚᱭᱦᱟ ᱠᱚ, ᱱᱚᱜᱼᱚᱭ ᱵᱚ ᱟᱸᱡᱚᱢ ᱠᱮᱜᱼᱟ, ᱵᱤᱴᱤ ᱦᱚᱸ ᱞᱟᱹᱭ ᱟᱸᱡᱚᱢᱟᱫ ᱵᱚᱱᱟᱭ ᱟᱹᱰᱤ ᱡᱚᱛᱷᱟᱛ ᱠᱟᱛᱷᱟ ᱜᱮ᱾ ᱱᱚᱣᱟ ᱱᱩᱣᱟᱹᱜᱟᱸ ᱞᱤᱯᱤ ᱜᱷᱩᱴᱩ ᱟᱹᱛᱩ ᱱᱚᱜᱼᱚ ᱱᱚᱝᱠᱟ ᱡᱟᱦᱟᱸ ᱟᱹᱰᱤᱜᱟᱱ ᱚᱲᱟᱜ ᱠᱚ ᱨᱟᱹᱯᱩᱫ ᱠᱮᱜᱼᱟ ᱟᱨ 10 ᱚᱲᱟᱜ ᱜᱟᱱ ᱡᱟᱦᱳᱠ ᱱᱚᱣᱟ ᱫᱚ ᱱᱟᱜ ᱦᱮᱱᱟᱜ ᱜᱮᱭᱟ᱾ ᱟᱨ ᱱᱚᱣᱟ ᱫᱚ ᱱᱟᱜ ᱡᱟᱦᱳᱠ ᱯᱨᱚᱥᱟᱥᱚᱱᱤᱠ ᱦᱚᱸ ᱡᱮ ᱱᱩᱠᱩ ᱫᱚᱭ ᱴᱷᱤᱠᱟᱹ ᱠᱮᱫ ᱠᱚᱣᱟ ᱢᱟᱹᱡᱷᱤ ᱥᱚᱨᱠᱟᱨ ᱨᱮᱱ ᱦᱚᱲ ᱠᱟᱱᱟ ᱠᱚ, ᱚᱱᱟ ᱤᱫᱤ ᱛᱮ ᱱᱟᱜ ᱠᱟᱨᱰ ᱫᱷᱟᱹᱨᱤ ᱦᱚᱲ ᱠᱟᱱᱟ ᱠᱚ, ᱚᱱᱟ ᱤᱫᱤ ᱛᱮ ᱱᱟᱜ ᱱᱩᱠᱩᱣᱟᱜ ᱚᱲᱟᱜ ᱠᱚᱫᱚ ᱵᱟᱭ ᱨᱟᱹᱯᱩᱫ ᱞᱟᱜᱼᱟ᱾ ᱛᱚᱵᱮ ᱵᱤᱴᱤ, ᱱᱚᱣᱟ ᱯᱨᱚᱥᱟᱥᱚᱱᱤᱠ ᱡᱟᱦᱟᱸ ᱱᱚᱣᱟ ᱚᱲᱟᱜ ᱨᱟᱹᱯᱩᱫ ᱢᱟᱲᱟᱝ ᱨᱮ ᱟᱯᱮ ᱠᱤᱪᱷᱤ ᱣᱟᱨᱱᱤᱝ ᱮᱢᱟᱫ ᱯᱮᱭᱟᱭ ᱪᱮ ᱛᱟᱦᱮᱸᱫ ᱵᱟ? ᱠᱤᱪᱷᱤ ᱚᱱᱟ ᱞᱟᱹᱭ ᱧᱚᱜ ᱢᱮ᱾ ᱮᱢᱟᱫ ᱞᱮᱜᱮ ᱛᱟᱦᱮᱱᱮ᱾ ᱟᱨ ᱛᱤᱱᱟᱹᱜ ᱪᱟᱨᱴᱤ ᱱᱳᱴᱤᱥ ᱮᱢᱟᱫ ᱞᱮ ᱛᱟᱦᱮᱱᱮ᱾ ᱯᱷᱟᱥᱴ ᱠᱚ, ᱠᱷᱚ, ᱜᱚ ᱛᱟᱦᱮᱸ ᱠᱟᱱᱟ, ᱟᱨ ᱞᱟᱥᱴ ᱵᱟᱞᱟ ᱡᱟᱦᱟᱸ ᱱᱳᱴᱤᱥ ᱛᱟᱦᱮᱸ ᱠᱟᱱᱟ, ᱚᱱᱟ ᱫᱚ ᱟᱞᱮ ᱱᱟᱦᱟᱜ ᱱᱚᱰᱮ ᱠᱷᱚᱱ ᱥᱟᱵ ᱵᱟᱠᱷᱨᱟ ᱮᱢᱟᱫ ᱞᱮ ᱛᱟᱦᱮᱱ᱾ ᱟᱪᱪᱷᱟ, ᱟᱪᱪᱷᱟ᱾ ᱛᱟᱨᱯᱚᱨᱮ ᱮᱱᱠᱷᱟᱱ ᱥᱟᱵ ᱵᱟᱠᱷᱨᱟ ᱮᱢᱟᱫ ᱞᱮᱠᱷᱟᱱ ᱫᱚ ᱢᱮᱱ ᱡᱤᱱᱤᱥ ᱦᱩᱭᱱᱟ ᱚᱱᱟ ᱵᱳᱨᱰ ᱠᱷᱟᱹᱛᱤᱨ ᱜᱮ ᱱᱟᱦᱟᱜ᱾ ᱛᱟᱨᱯᱚᱨᱮ ᱚᱱᱟ ᱞᱮ ᱟᱸᱡᱚᱢ ᱠᱮᱫ ᱛᱮ ᱚᱱᱟ ᱵᱳᱨᱰ ᱠᱷᱟᱹᱛᱤᱨ ᱜᱮ ᱱᱟᱦᱟᱜ ᱛᱟᱨᱯᱚᱨᱮ ᱱᱤᱛᱚᱝ ᱫᱚᱞᱮ ᱛᱟᱦᱮᱸ ᱠᱟᱱᱟ᱾ ᱛᱟᱦᱮᱸ ᱠᱟᱱᱟ᱾ ᱛᱟᱨᱯᱚᱨᱮ ᱡᱟᱦᱟᱸ ᱛᱤᱱᱟᱹᱜ ᱱᱟᱦᱟᱜ ᱱᱩᱠᱩ ᱟᱹᱫᱤᱵᱟᱹᱥᱤ ᱡᱟᱦᱟᱸ ᱛᱤᱱᱟᱹᱜ ᱵᱷᱚᱞᱮᱱᱴᱤᱭᱟᱨ ᱢᱮᱱᱟᱜ ᱠᱚᱣᱟ, ᱩᱱᱠᱩ ᱦᱚᱸ ᱟᱹᱰᱤ ᱠᱚ ᱥᱟᱯᱳᱨᱴ ᱟᱠᱟᱫ ᱞᱮᱭᱟ, ᱟᱪᱪᱷᱟ, ᱜᱚᱲᱚ ᱠᱚ ᱮᱢ ᱟᱠᱟᱫ ᱞᱮᱭᱟ᱾ ᱱᱩᱠᱩ ᱠᱚᱜᱮ ᱪᱟᱞᱟᱣ ᱠᱟᱛᱮ ᱡᱟᱦᱟᱱᱟᱜ ᱟᱵᱚ ᱢᱚᱭᱩᱨᱵᱷᱚᱸᱡᱽ ᱨᱮᱱ ᱯᱨᱚᱛᱤᱱᱤᱫᱷᱤ, ᱩᱱᱠᱩ ᱡᱚᱛᱚ ᱢᱮᱥᱟ ᱠᱟᱛᱮ ᱛᱚᱦᱥᱤᱞ ᱚᱯᱷᱤᱥ ᱠᱚ ᱪᱟᱞᱟᱣ ᱮᱱᱟ᱾ ᱦᱳᱭ᱾ ᱩᱱᱤ ᱚᱯᱷᱤᱥᱟᱨ ᱥᱟᱞᱟᱜ ᱦᱚᱸ ᱟᱠᱚ ᱚᱸᱰᱮ ᱟᱠᱚ ᱠᱟᱛᱷᱟᱭᱮᱱᱟ ᱠᱚ, ᱫᱮᱠᱷᱟᱭᱮᱱᱟ ᱠᱚ, ᱪᱮᱫ ᱟᱠᱚ ᱢᱟᱱᱮ ᱡᱟᱦᱟᱸ ᱥᱚᱵ ᱰᱤᱥᱠᱟᱥ ᱠᱟᱛᱮ ᱰᱤᱥᱠᱟᱥᱚᱱ, ᱛᱚ ᱚᱱᱟ ᱯᱚᱨᱮ ᱩᱱᱤ ᱦᱚᱸ ᱢᱮᱱ ᱠᱮᱜᱼᱟᱭ ᱛᱚ, ᱚ, ᱴᱷᱤᱠ ᱜᱮᱭᱟ, ᱟᱢᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱦᱳᱭ᱾ ᱢᱟᱱᱮ ᱟᱵᱚ, ᱢᱟᱱᱮ ᱟᱹᱫᱤᱵᱟᱹᱥᱤ ᱨᱮᱱᱟᱜ᱾ ᱟᱹᱫᱤᱵᱟᱹᱥᱤ᱾ ᱮᱱᱠᱷᱟᱱ ᱩᱱᱠᱩ ᱛᱚᱵᱮ ᱟᱯᱮ ᱞᱤᱥᱴ ᱮᱢᱟᱞᱤᱧ ᱯᱮ, ᱚᱠᱚᱭ ᱠᱚ ᱱᱟᱦᱟᱜ ᱟᱹᱫᱤᱵᱟᱹᱥᱤ ᱢᱮᱱᱟᱜ ᱯᱮᱭᱟ, ᱦᱳᱭ᱾ ᱛᱟᱨᱯᱚᱨᱮ ᱩᱱᱠᱩ ᱠᱚᱫᱚ ᱛᱚᱵᱮ ᱵᱟᱹᱧ ᱨᱟᱹᱯᱩᱫ ᱯᱮᱭᱟ᱾ ᱛᱚ ᱚᱱᱟ ᱦᱤᱥᱟᱹᱵ ᱛᱮ ᱱᱟᱦᱟᱜ ᱟᱡᱟᱜ ᱨᱚᱲ ᱦᱤᱥᱟᱹᱵ ᱛᱮ ᱱᱚᱜᱼᱚᱭ ᱟᱞᱮ ᱦᱚᱸ ᱱᱚᱜᱼᱚᱭ ᱢᱮᱱᱟᱜ ᱟᱠᱟᱫ ᱞᱮᱜᱮᱭᱟ ᱟᱨ ᱚᱲᱟᱜ ᱦᱚᱸ ᱵᱟᱭ ᱨᱟᱹᱯᱩᱫ ᱟᱠᱟᱫ ᱛᱟᱞᱮᱭᱟ᱾ ᱵᱟᱭ ᱨᱟᱹᱯᱩᱫ ᱟᱠᱟᱫᱟ᱾ ᱛᱚ ᱟᱹᱰᱤ ᱱᱟᱯᱟᱭ ᱠᱟᱛᱷᱟ᱾ ᱟᱨ ᱡᱟᱦᱟᱸ ᱚᱲᱟᱜ ᱱᱟᱜ ᱤᱧ ᱥᱮᱴᱮᱨ ᱩᱛᱟᱹᱨ ᱟᱠᱟᱱᱟ, ᱚᱱᱟ ᱚᱲᱟᱜ ᱠᱚᱨᱮ ᱜᱮ ᱱᱟᱜ ᱫᱮᱞᱟ ᱪᱮᱫ ᱵᱳᱨᱰ ᱠᱚ ᱱᱟᱜ ᱠᱚ ᱞᱟᱜᱟᱣ ᱟᱠᱟᱫᱼᱟ, ᱚᱱᱟ ᱦᱚᱸ ᱠᱤᱪᱷᱤ ᱱᱚᱣᱟ ᱵᱞᱚᱜ ᱵᱷᱤᱰᱤᱭᱳ ᱨᱮ ᱱᱟᱜ ᱤᱧ ᱫᱮᱠᱷᱟᱣ ᱟᱵᱚᱱᱟ᱾ ᱟᱨ ᱱᱚᱣᱟ ᱵᱳᱨᱰ ᱠᱷᱟᱹᱛᱤᱨ ᱛᱮᱜᱮ ᱱᱟᱜ ᱛᱮᱦᱮᱧ ᱱᱚᱣᱟ ᱱᱩᱣᱟᱹᱜᱟ ᱞᱤᱯᱤ ᱜᱷᱩᱴᱩ ᱟᱨ ᱵᱟᱝ ᱞᱤᱯᱤ ᱜᱷᱩᱴᱩ ᱱᱩᱣᱟᱹᱜᱟ ᱟᱹᱛᱩ ᱫᱚ ᱱᱟᱜ ᱵᱟᱧᱪᱟᱣ ᱫᱚᱦᱚ ᱟᱠᱟᱱᱟ᱾ ᱛᱚ ᱛᱤᱱᱟᱹᱜ ᱚᱲᱟᱜ ᱵᱟᱧᱪᱟᱣ ᱫᱚᱦᱚ ᱟᱠᱟᱱᱟ, ᱚᱱᱟ ᱦᱚᱸ ᱱᱟᱜ ᱠᱤᱪᱷᱤ ᱱᱚᱣᱟ ᱵᱞᱚᱜ ᱵᱷᱤᱰᱤᱭᱳ ᱨᱤᱧ ᱟᱹᱜᱩ ᱠᱚᱣᱟ ᱟᱨ ᱩᱱᱠᱩᱣᱟᱜ ᱜᱟᱞᱚᱪ ᱠᱤᱪᱷᱤᱧ ᱫᱚᱦᱚᱭᱟ ᱱᱟᱜ ᱱᱚᱣᱟ ᱵᱷᱤᱰᱤᱭᱳ ᱨᱮ᱾ ᱛᱚᱵᱮ ᱫᱮᱞᱟ ᱵᱚᱱ ᱱᱚᱜᱼᱚ ᱱᱟ ᱡᱟᱦᱟᱸ ᱵᱳᱨᱰ ᱱᱟᱜ ᱵᱚᱱ ᱧᱮᱞᱮᱜᱼᱟ, ᱚᱱᱟ ᱵᱳᱨᱰ ᱥᱟᱢᱱᱟ ᱠᱷᱚᱱᱤᱧ ᱫᱮᱠᱷᱟᱣ ᱟᱵᱚᱱ ᱠᱟᱱᱟ ᱱᱟᱜ᱾ ᱛᱚ ᱧᱮᱞ ᱫᱟᱲᱮᱭᱟᱜᱼᱟ ᱵᱚ᱾ ᱛᱚ ᱯᱩᱭᱞᱩ ᱨᱮ ᱟᱹᱵᱤᱱ ᱩᱯᱨᱩᱢ ᱠᱤᱪᱷᱤ ᱞᱟᱹᱭ ᱧᱚᱜ ᱵᱤᱱ, ᱟᱹᱵᱤᱱᱟᱜ ᱧᱩᱛᱩᱢ ᱪᱮᱫ? ᱠᱚᱴᱤ ᱥᱚᱨᱫᱟᱨ, ᱟᱞᱮ ᱫᱚ ᱢᱚᱬᱮ ᱦᱚᱲ ᱠᱟᱱᱟᱞᱮ, ᱟᱫᱚ ᱥᱚᱨᱫᱟᱨ ᱞᱤᱧ ᱚᱞᱟ᱾ ᱦᱳᱭ᱾ ᱟᱫᱚ ᱦᱳᱭ, ᱢᱚᱬᱮ ᱦᱚᱲ ᱠᱟᱱᱟᱞᱮ᱾ ᱦᱳᱭ, ᱦᱳᱭ᱾ ᱯᱳᱥᱴ ᱚᱯᱷᱤᱥ ᱫᱚ ᱚᱠᱟᱨᱮ ᱛᱟᱯᱮ? ᱯᱳᱥᱴ ᱚᱯᱷᱤᱥ ᱫᱚ ᱛᱟᱞᱮ ᱯᱩᱱᱮ ᱜᱷᱟᱴᱤ᱾ ᱦᱮᱸ᱾ ᱟᱨ ᱯᱚᱧᱪᱟᱭᱮᱛ ᱫᱚ ᱦᱩᱭᱩᱜ ᱠᱟᱱᱟ ᱦᱟᱨᱫᱟ᱾ ᱦᱮᱸ᱾ ᱟᱨ ᱛᱷᱟᱱᱟ ᱦᱩᱭᱩᱜ ᱠᱟᱱᱟ ᱨᱟᱭᱨᱚᱝᱯᱩᱨ ᱨᱮ᱾ ᱟᱨ ᱵᱞᱚᱠ? ᱵᱞᱚᱠ ᱨᱟᱭᱨᱚᱝᱯᱩᱨ᱾ ᱟᱪᱪᱷᱟ, ᱟᱪᱪᱷᱟ᱾ ᱛᱚ ᱱᱚᱰᱮ ᱢᱟ ᱟᱹᱰᱤ ᱜᱟᱱ ᱚᱲᱟᱜ ᱛᱟᱦᱮᱸ ᱠᱟᱱᱟ ᱢᱮᱱᱛᱮ ᱟᱹᱞᱤᱧ ᱞᱤᱧ ᱵᱟᱲᱟᱭᱟ ᱛᱟᱦᱮᱸᱫ᱾ ᱛᱚ ᱴᱳᱴᱟᱞ ᱛᱤᱱᱟᱹᱜ ᱚᱲᱟᱜ ᱛᱟᱦᱮᱸ ᱠᱟᱱᱟ ᱚᱱᱠᱟ ᱫᱚ? 63᱾ 63᱾ 63 ᱚᱲᱟᱜ ᱛᱟᱦᱮᱸ ᱠᱟᱱᱟ᱾ ᱟᱪᱪᱷᱟ, ᱟᱪᱪᱷᱟ᱾ ᱛᱚ ᱚᱱᱟ ᱵᱷᱤᱛᱨᱤ ᱠᱷᱚᱱ ᱛᱤᱱᱟᱹᱜ ᱚᱲᱟᱜ ᱛᱟᱵᱚᱱ ᱱᱟᱜ ᱵᱟᱧᱪᱟᱣ ᱟᱠᱟᱱᱟ? 10 ᱜᱚᱴᱟᱝ ᱚᱲᱟᱜ ᱵᱟᱧᱪᱟᱣ ᱟᱠᱟᱱᱟ᱾ 10 ᱜᱚᱴᱟᱝ ᱚᱲᱟᱜ᱾ ᱦᱮᱸ᱾ ᱛᱚ ᱚᱱᱟ ᱚᱲᱟᱜ ᱫᱚ ᱪᱮᱫ ᱠᱷᱟᱹᱛᱤᱨ ᱵᱟᱧᱪᱟᱣ ᱮᱱᱟ, ᱠᱤᱪᱷᱤ ᱚᱱᱟ ᱠᱤᱪᱷᱤ ᱥᱚᱨᱴ ᱛᱮ ᱞᱟᱹᱭ ᱧᱚᱜ ᱵᱤᱱ᱾ ᱨᱟᱥᱴᱨᱤᱭᱚ ᱢᱟᱹᱡᱷᱤ ᱥᱚᱨᱠᱟᱨ ᱠᱷᱟᱹᱛᱤᱨ᱾ ᱟᱞᱮ ᱞᱮ ᱤᱭᱟᱹ, ᱩᱱᱠᱩ ᱥᱟᱞᱟᱜ ᱞᱮ ᱥᱟᱢᱤᱞ ᱞᱮᱱᱟ, ᱩᱱᱠᱩᱣᱟᱜ ᱤᱭᱟᱹ ᱛᱮᱞᱮ ᱵᱟᱧᱪᱟᱣ ᱮᱱᱟ᱾ ᱟᱪᱪᱷᱟ, ᱟᱪᱪᱷᱟ, ᱟᱪᱪᱷᱟ᱾ ᱢᱟ ᱨᱚᱲ ᱵᱤᱱ, ᱟᱢ ᱜᱮ ᱨᱚᱲ ᱢᱮ, ᱥᱚᱢᱟᱡᱽ ᱵᱟᱫᱤ ᱚᱱᱛᱮ᱾ ᱛᱚ ᱱᱚᱰᱮ ᱠᱷᱚᱱ ᱵᱟᱰᱟᱭᱚᱜ ᱠᱟᱱᱟ, ᱟᱨ ᱱᱚᱣᱟ ᱟᱵᱚ ᱥᱟᱢᱱᱟ ᱨᱮᱦᱚᱸ ᱱᱟᱜ ᱵᱚ ᱧᱮᱞ ᱫᱟᱲᱮᱭᱟᱜ ᱠᱟᱱᱟ ᱵᱳᱨᱰ ᱠᱚ, ᱱᱚᱜᱼᱚ ᱵᱳᱨᱰ ᱠᱷᱟᱹᱛᱤᱨ ᱛᱮᱜᱮ ᱱᱟᱜ ᱛᱮᱦᱮᱧ ᱱᱩᱠᱩᱣᱟᱜ ᱚᱲᱟᱜ ᱠᱚᱫᱚ ᱵᱟᱧᱪᱟᱣ ᱟᱠᱟᱱᱟ᱾ ᱢᱮᱱᱫᱚ ᱱᱚᱣᱟ ᱫᱚ ᱥᱚᱢᱟᱡᱽᱵᱟᱫᱽ ᱚᱱᱛᱚᱨᱨᱟᱥᱴᱨᱚ ᱢᱟᱹᱡᱷᱤ ᱥᱚᱨᱠᱟᱨ ᱠᱤᱥᱟᱱ᱾ ᱛᱚ ᱱᱚᱣᱟ ᱡᱟᱦᱳᱠ ᱢᱟᱹᱡᱷᱤ ᱥᱚᱨᱠᱟᱨ ᱦᱚᱸ ᱱᱤᱛᱚᱜ ᱧᱮᱞᱚᱜ ᱠᱟᱱᱟ ᱫᱩᱱᱤᱭᱟᱹ ᱨᱮ ᱟᱹᱰᱤᱜᱟᱱ ᱠᱟᱹᱢᱤ, ᱟᱹᱰᱤ ᱡᱚᱛᱷᱟᱛ ᱨᱮᱭᱟᱜ ᱠᱟᱹᱢᱤ ᱧᱮᱞᱚᱜ ᱠᱟᱱᱟ ᱟᱨ ᱫᱮᱠᱷᱟᱣᱮᱫᱼᱟᱭ᱾ ᱟᱨᱦᱚᱸ ᱟᱹᱰᱤ ᱢᱟᱨᱟᱝ ᱚᱱᱠᱟ ᱮᱴᱠᱮᱴᱚᱬᱮ ᱦᱤᱡᱩᱜ ᱞᱮᱠᱟ ᱦᱚᱸ ᱵᱩᱡᱷᱟᱹᱜ ᱠᱟᱱᱟ ᱟᱵᱚ ᱟᱹᱫᱤᱵᱟᱹᱥᱤ ᱪᱮᱛᱟᱱ ᱨᱮ, ᱡᱟᱦᱟᱸ ᱪᱮ ᱠᱷᱚᱱᱟᱜ ᱞᱟᱹᱜᱩᱜᱼᱟ ᱥᱚᱨᱵᱷᱮᱭᱟᱠᱚ ᱠᱤᱪᱷᱤ ᱫᱤᱱ ᱯᱚᱨᱮ ᱠᱷᱟᱱ ᱜᱮ᱾ ᱛᱚ ᱟᱯᱮ ᱚᱱᱟ ᱵᱤᱥᱚᱭ ᱛᱮ ᱠᱤᱪᱷᱤ ᱥᱚᱨᱴ ᱛᱮ ᱞᱟᱹᱭ ᱧᱚᱜ ᱢᱮ᱾ ᱚᱱᱟ ᱢᱟ ᱵᱟᱞᱮ ᱵᱟᱲᱟᱭᱟ, ᱚᱱᱟ ᱫᱚ ᱦᱳᱭ ᱡᱩᱫᱤ ᱥᱚᱨᱵᱷᱮᱜᱼᱟ ᱮᱱᱠᱷᱟᱱ ᱫᱚ ᱟᱞᱮ ᱢᱟ ᱱᱚᱣᱟ ᱠᱟᱨᱰ ᱜᱮᱞᱮ ᱫᱮᱠᱷᱟᱣᱟ ᱡᱟᱦᱟᱸ ᱮᱢ ᱟᱠᱟᱫ ᱠᱚ, ᱟᱨ ᱫᱚ ᱪᱮᱫ ᱦᱚᱸ ᱵᱟᱹᱱᱩᱜᱼᱟ ᱛᱟᱞᱮ ᱟᱨ ᱪᱮᱫ᱾ ᱟᱪᱪᱷᱟ, ᱟᱪᱪᱷᱟ, ᱚᱱᱟ ᱠᱟᱨᱰ ᱨᱮᱱᱟᱜ ᱯᱮ ᱫᱮᱠᱷᱟᱣᱟ᱾ ᱦᱳᱭ, ᱚᱱᱟ ᱠᱟᱨᱰ ᱛᱮᱜᱮ ᱞᱮ ᱵᱟᱧᱪᱟᱣ ᱠᱟᱱᱟᱞᱮ᱾ ᱛᱚᱵᱮ ᱜᱚᱢᱠᱮ, ᱡᱟᱦᱳᱠ, ᱚᱱᱟ ᱠᱩᱠᱞᱤ ᱨᱮᱭᱟᱜ ᱛᱮᱞᱟ ᱟᱹᱰᱤ ᱱᱟᱯᱟᱭ ᱵᱤᱱ ᱮᱢ ᱠᱮᱜᱼᱟ᱾ ᱛᱚ ᱢᱟ ᱢᱩᱪᱟᱹᱫ ᱨᱮ ᱡᱚᱦᱟᱨ᱾ ᱡᱚᱦᱟᱨ ᱜᱮ᱾ ᱜᱚᱢᱠᱮ ᱡᱚᱦᱟᱨ᱾ ᱡᱚᱦᱟᱨ᱾ ᱛᱚ ᱟᱹᱵᱤᱱᱟᱜ ᱠᱤᱪᱷᱤ ᱯᱩᱭᱞᱩ ᱨᱮ ᱩᱯᱨᱩᱢ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱥᱤᱝᱨᱟᱢ ᱢᱟᱹᱡᱷᱤ ᱟᱨ ᱟᱹᱛᱩ ᱫᱚ ᱱᱚᱣᱟ ᱟᱹᱛᱩ᱾ ᱟᱨ ᱟᱹᱛᱩ ᱫᱚ ᱠᱩᱢᱟᱨᱜᱷᱟᱴᱤ᱾ ᱛᱷᱟᱱᱟ ᱫᱚ ᱛᱟᱞᱮ ᱨᱟᱭᱨᱚᱝᱯᱩᱨ᱾ ᱟᱪᱪᱷᱟ, ᱟᱪᱪᱷᱟ᱾ ᱛᱚ ᱱᱚᱰᱮ ᱱᱚᱜᱼᱚᱭ ᱠᱤᱪᱷᱤ ᱥᱮᱨᱢᱟ ᱢᱟᱲᱟᱝ ᱨᱮᱜᱮ ᱨᱟᱭᱨᱚᱝᱯᱩᱨ ᱯᱨᱚᱥᱟᱥᱚᱱᱤᱠ ᱦᱮᱡ ᱮᱞᱟᱠᱟ ᱠᱟᱱᱟ ᱡᱮᱦᱮᱛᱩ, ᱚᱱᱟ ᱦᱤᱥᱟᱹᱵ ᱪᱮᱫ ᱠᱟᱨᱚᱱ ᱦᱤᱥᱟᱹᱵ ᱛᱮ ᱱᱟᱜ ᱱᱚᱰᱮᱱᱟᱜ ᱚᱲᱟᱜ ᱨᱟᱹᱯᱩᱫ ᱠᱮᱜᱼᱟᱭ, ᱛᱚ ᱚᱱᱟ ᱢᱟ ᱱᱟᱜ ᱵᱟᱹᱞᱤᱧ ᱵᱟᱲᱟᱭᱟ᱾ ᱛᱚ ᱚᱲᱟᱜ ᱨᱟᱹᱯᱩᱫ ᱠᱮᱜᱼᱟᱭ ᱢᱮᱱᱛᱮᱞᱤᱧ ᱵᱟᱲᱟᱭᱟ᱾ ᱛᱚ ᱴᱳᱴᱟᱞ ᱛᱤᱱᱟᱹᱜ ᱚᱲᱟᱜ ᱛᱟᱦᱮᱸ ᱠᱟᱱᱟ? ᱚᱱᱠᱟ ᱫᱚ ᱱᱚᱰᱮ ᱫᱚ 63 ᱚᱲᱟᱜ ᱛᱟᱦᱮᱸ ᱠᱟᱱᱟ᱾ ᱟᱨ 63 ᱚᱲᱟᱜ ᱵᱷᱤᱛᱨᱤ ᱠᱷᱚᱱ ᱫᱚ 53 ᱚᱲᱟᱜ ᱜᱟᱱ ᱫᱚ ᱨᱟᱹᱯᱩᱫ ᱟᱠᱟᱱᱟ᱾ ᱟᱪᱪᱷᱟ, ᱟᱪᱪᱷᱟ, ᱦᱳᱭ᱾ ᱟᱨ ᱛᱟᱦᱞᱮ 10 ᱚᱲᱟᱜ ᱫᱚ ᱱᱟᱦᱟᱜ ᱛᱟᱞᱮ ᱢᱮᱱᱟᱜᱼᱟ᱾ ᱟᱪᱪᱷᱟ, ᱟᱪᱪᱷᱟ, ᱦᱳᱭ᱾ ᱱᱚᱣᱟ ᱠᱟᱨᱰ ᱠᱷᱟᱹᱛᱤᱨ ᱞᱮ ᱵᱟᱧᱪᱟᱣ ᱮᱱᱟ᱾ ᱡᱟᱦᱳᱠ, ᱟᱞᱮ ᱱᱩᱠᱩ ᱱᱟᱦᱟᱜ ᱢᱟᱹᱡᱷᱤ ᱥᱚᱨᱠᱟᱨ ᱨᱮᱱ ᱡᱟᱦᱟᱸ ᱵᱷᱚᱞᱮᱱᱴᱤᱭᱟᱨ ᱠᱚᱠᱚ, ᱦᱳᱭ, ᱩᱱᱠᱩ ᱥᱟᱞᱟᱜ ᱟᱞᱮ ᱞᱮ ᱡᱳᱜᱟᱡᱳᱜᱽ ᱠᱮᱫ ᱛᱮ, ᱟᱫᱚ ᱟᱫᱚ ᱩᱱᱠᱩ ᱠᱚ ᱵᱩᱫᱷᱤ ᱵᱷᱚᱨᱥᱟ ᱠᱚ ᱞᱟᱹᱭᱟᱫ ᱞᱮᱭᱟ ᱠᱚ, ᱟᱨ ᱚᱱᱠᱟᱛᱮ ᱯᱨᱚᱥᱟᱥᱚᱱ ᱠᱚᱴᱷᱮᱱ ᱞᱮ ᱚᱞ ᱠᱟᱛᱮ ᱦᱚᱸᱞᱮ ᱮᱢᱟᱫ ᱠᱚᱣᱟ᱾ ᱦᱳᱭ, ᱦᱳᱭ᱾ ᱟᱨ ᱚᱱᱠᱟᱛᱮ ᱛᱤᱱ ᱵᱮᱲᱟ ᱨᱟᱹᱯᱩᱫᱚᱜ ᱠᱟᱱᱟ, ᱩᱱ ᱵᱮᱲᱟ ᱫᱚ ᱡᱟᱦᱳᱠ ᱯᱨᱚᱥᱟᱥᱚᱱ ᱠᱚᱦᱚᱸ ᱠᱚ ᱟᱞᱮ ᱠᱚ ᱜᱚᱲᱚᱣᱟᱫ ᱞᱮᱭᱟ ᱠᱚ᱾ ᱱᱚᱰᱮ ᱟᱞᱮᱭᱟᱜ ᱚᱲᱟᱜ ᱠᱚᱫᱚ ᱠᱚ ᱡᱟᱦᱳᱠ ᱠᱤᱪᱷᱩ ᱦᱚᱨᱦᱚ ᱵᱟᱲᱟ ᱠᱮᱫ ᱛᱮᱠᱚ ᱟᱞᱮᱭᱟᱜ ᱤᱭᱟᱹ ᱠᱚᱫᱚ ᱠᱚ ᱵᱟᱧᱪᱟᱣ ᱠᱮᱫᱟ᱾ ᱚᱱᱠᱟᱛᱮ ᱱᱟᱦᱟᱜ ᱚᱲᱟᱜ ᱨᱟᱹᱯᱩᱫ ᱮᱱᱟ ᱟᱨ ᱟᱞᱮ ᱢᱟ ᱢᱟᱹᱡᱷᱤ ᱥᱚᱨᱠᱟᱨᱤ ᱟᱞᱮ ᱢᱟᱞᱮ ᱥᱮᱞᱮᱫ ᱟᱠᱟᱱᱟ, ᱱᱚᱝᱠᱟᱱ ᱵᱳᱨᱰ ᱠᱚ ᱱᱟᱦᱟᱜ ᱡᱟᱦᱟᱸ ᱛᱟᱞᱮ ᱢᱮᱱᱟᱜᱼᱟ, ᱦᱳᱭ᱾ ᱚᱱᱟ ᱠᱚᱞᱮ ᱫᱮᱠᱷᱟᱣᱟᱫ ᱠᱚᱣᱟ᱾ ᱡᱟᱦᱳᱠ, ᱚᱱᱟ ᱧᱮᱞ ᱠᱟᱛᱮ ᱯᱨᱚᱥᱟᱥᱚᱱ ᱠᱚᱫᱚ ᱠᱚ ᱟᱞᱮ ᱚᱲᱟᱜ ᱠᱚᱫᱚ ᱠᱚ ᱦᱚᱨᱦᱚ ᱠᱮᱜᱼᱟ ᱠᱚ᱾ ᱦᱳᱭ᱾ ᱟᱨ ᱵᱟᱠᱚ ᱨᱟᱹᱯᱩᱫ ᱦᱚᱪᱚᱣᱟᱫ ᱠᱚᱣᱟ᱾ ᱚᱱᱠᱟᱛᱮ ᱟᱞᱮ ᱫᱚ ᱱᱟᱦᱟᱜ ᱚᱲᱟᱜ ᱫᱚ ᱛᱟᱞᱮ ᱢᱮᱱᱟᱜ ᱟᱠᱟᱫ ᱜᱮᱭᱟ᱾ ᱛᱚᱵᱮ ᱜᱚᱢᱠᱮ, ᱟᱹᱞᱤᱧ ᱞᱤᱧ ᱢᱮᱱᱟ, ᱯᱨᱚᱥᱟᱥᱚᱱᱤᱠ ᱢᱟ ᱟᱡ ᱜᱮ ᱰᱚᱡᱚᱨ ᱜᱟᱹᱰᱤ ᱠᱚ, ᱪᱮᱫ ᱜᱟᱹᱰᱤ ᱠᱚ, JCB ᱜᱟᱹᱰᱤ ᱠᱚ ᱚᱲᱟᱜ ᱱᱚᱰᱮᱱᱟᱜ ᱨᱟᱹᱯᱩᱫ ᱠᱮᱜᱼᱟᱭ᱾ ᱛᱚ ᱟᱯᱮ ᱛᱤᱱᱟᱹᱜ ᱜᱟᱱ ᱚᱲᱟᱜ ᱚᱱᱠᱟᱛᱮ ᱡᱟᱦᱳᱠ ᱵᱟᱭ ᱨᱟᱹᱯᱩᱫ ᱞᱮᱜᱼᱟ, ᱠᱟᱨᱚᱱ ᱪᱮᱫ ᱛᱟᱦᱮᱸ ᱠᱟᱱᱟ? ᱟᱞᱮ ᱱᱟᱦᱟᱜ ᱱᱩᱠᱩ ᱡᱟᱦᱟᱸ ᱢᱟᱹᱡᱷᱤ ᱥᱚᱨᱠᱟᱨ, ᱦᱳᱭ᱾ ᱱᱩᱠᱩ ᱤᱭᱟᱹ ᱠᱚ ᱱᱟᱦᱟᱜ ᱵᱷᱚᱞᱮᱱᱴᱤᱭᱟᱨ ᱠᱚ ᱡᱟᱦᱟᱸ ᱪᱮᱫ ᱠᱚ ᱞᱟᱹᱭᱟᱫ ᱞᱮᱭᱟ, ᱩᱫᱩᱜ ᱫᱤᱥᱟᱹ ᱡᱟᱦᱟᱸ ᱠᱚ ᱮᱢᱟᱫ ᱞᱮᱭᱟ ᱠᱚ, ᱦᱳᱭ᱾ ᱚᱱᱠᱟ ᱞᱮᱠᱟ ᱟᱞᱮ ᱫᱚᱞᱮ ᱠᱟᱹᱢᱤ ᱠᱮᱫᱟ᱾ ᱟᱪᱪᱷᱟ, ᱟᱪᱪᱷᱟ, ᱦᱳᱭ᱾ ᱟᱨ ᱚᱱᱠᱟ ᱞᱮᱠᱟᱛᱮ ᱟᱞᱮ ᱯᱨᱚᱥᱟᱥᱚᱱ ᱠᱚᱦᱚᱸ ᱞᱮ ᱵᱟᱲᱟᱭ ᱦᱚᱪᱚ ᱠᱮᱫ ᱠᱚᱣᱟ, ᱞᱤᱠᱷᱤᱛ ᱞᱮᱠᱟᱛᱮ, ᱢᱟᱱᱮ ᱚᱞ ᱠᱟᱛᱮ ᱞᱮ ᱮᱢᱟᱫ ᱠᱚᱣᱟᱞᱮ᱾ ᱟᱪᱪᱷᱟ, ᱦᱳᱭ, ᱦᱳᱭ᱾ ᱟᱨ ᱚᱱᱟᱛᱮ ᱡᱟᱦᱳᱠ ᱟᱞᱮ ᱠᱚ ᱨᱟᱹᱯᱩᱫ ᱵᱮᱲᱟ ᱨᱮᱫᱚ ᱠᱚ ᱜᱚᱲᱚ ᱟᱠᱟᱫ ᱞᱮᱜᱮᱭᱟ᱾ ᱪᱤᱠᱟᱹᱛᱮ ᱩᱱᱠᱩᱣᱟᱜ ᱤᱭᱟᱹ ᱛᱮᱜᱮ ᱚᱲᱟᱜ ᱛᱮᱜᱮ ᱠᱚ ᱦᱚᱨᱦᱚ ᱠᱮᱜᱼᱟ ᱠᱚ, ᱚᱱᱟ ᱠᱚ ᱛᱟᱞᱟ ᱚᱠᱛᱚ ᱨᱟᱹᱯᱩᱫᱟ ᱢᱮᱱᱛᱮ ᱠᱚ ᱢᱮᱛᱟᱫ ᱠᱚᱣᱟ᱾ ᱦᱳᱭ, ᱦᱳᱭ᱾ ᱚᱱᱠᱟ ᱞᱮᱠᱟᱛᱮ ᱟᱞᱮᱭᱟᱜ ᱠᱚᱫᱚ ᱵᱟᱠᱚ ᱨᱟᱹᱯᱩᱫ ᱞᱮᱫᱟ, ᱟᱨ ᱵᱟᱹᱠᱤ ᱡᱟᱦᱟᱸ ᱛᱟᱦᱮᱸ ᱠᱟᱱᱟ ᱚᱱᱟ ᱠᱚ ᱡᱚᱛᱚ ᱠᱚ ᱨᱟᱹᱯᱩᱫ ᱟᱠᱟᱫᱟ᱾ ᱟᱪᱪᱷᱟ, ᱟᱪᱪᱷᱟ᱾ ᱟᱨ ᱱᱚᱜᱼᱚᱭ ᱱᱟᱦᱟᱜ ᱱᱤᱛ ᱦᱟᱹᱨᱤᱡ ᱟᱞᱮ ᱢᱟ ᱱᱟᱦᱟᱜ ᱢᱮᱱᱟᱜ ᱞᱮᱜᱮ᱾ ᱱᱟᱯᱟᱭ ᱨᱮᱜᱮ? ᱱᱟᱯᱟᱭ ᱨᱮᱜᱮ ᱢᱮᱱᱟᱜ ᱟᱨ ᱞᱮᱭᱟ᱾ ᱚᱲᱟᱜ ᱠᱚᱦᱚᱸ ᱛᱟᱯᱮ ᱡᱚᱛᱚ ᱴᱷᱤᱠ ᱜᱮ ᱱᱟᱜ ᱦᱮᱱᱟᱜᱼᱟ? ᱦᱳᱭ, ᱚᱲᱟᱜ ᱠᱚᱦᱚᱸ ᱱᱤᱛᱚᱝ ᱫᱚ ᱡᱚᱛᱚᱣᱟᱜ ᱴᱷᱤᱠ ᱜᱮ ᱢᱮᱱᱟᱜᱼᱟ᱾ ᱛᱚᱵᱮ ᱵᱚᱭᱦᱟ ᱠᱚ, ᱱᱚᱰᱮ ᱡᱟᱦᱟᱸ ᱵᱚ ᱧᱮᱞ ᱠᱮᱫ ᱠᱚᱣᱟ, ᱱᱩᱠᱩᱱᱟᱜ ᱱᱚᱣᱟ ᱫᱚ ᱞᱤᱯᱤ ᱜᱷᱩᱴᱩ ᱱᱩᱣᱟᱹᱜᱟᱸ ᱟᱹᱛᱩ ᱨᱮᱱ ᱠᱤᱪᱷᱤ ᱟᱵᱚ ᱟᱹᱫᱤᱵᱟᱹᱥᱤ ᱦᱚᱲ ᱜᱮ᱾ ᱨᱟᱹᱯᱩᱫ ᱠᱮᱫ ᱨᱮᱦᱚᱸ ᱱᱤᱠᱩ ᱛᱤᱱᱟᱹᱜ ᱜᱟᱱ ᱚᱲᱟᱜ, ᱡᱟᱦᱳᱠ 10 ᱚᱲᱟᱜ ᱠᱚ ᱞᱟᱹᱭᱮᱜᱼᱟ, ᱱᱩᱠᱩᱣᱟᱜ ᱚᱲᱟᱜ ᱫᱚ ᱠᱮᱜᱼᱟ ᱠᱚ ᱟᱨ ᱵᱟᱝ ᱱᱩᱠᱩᱣᱟᱜ ᱚᱲᱟᱜ ᱫᱚ ᱵᱟᱝ ᱠᱚ ᱨᱟᱹᱯᱩᱫ ᱞᱟᱜᱼᱟ᱾ ᱟᱨ ᱯᱨᱚᱥᱟᱥᱚᱱᱤᱠ ᱜᱮ ᱟᱡ ᱥᱟᱢᱱᱟ ᱨᱮ ᱛᱤᱸᱜᱩ ᱠᱟᱛᱮᱫ ᱟᱡ ᱜᱮ ᱞᱟᱹᱭ ᱠᱮᱜᱼᱟ ᱡᱮ ᱱᱚᱣᱟ ᱚᱲᱟᱜ ᱠᱚᱫᱚ ᱵᱟᱝ ᱵᱚ ᱨᱟᱹᱯᱩᱫᱟ᱾ ᱛᱚ ᱤᱧ ᱯᱨᱚᱥᱟᱥᱚᱱᱤᱠ ᱦᱚᱸ ᱡᱟᱦᱳᱠ ᱥᱟᱨᱦᱟᱣᱤᱧ ᱮᱢᱟᱭᱟ, ᱡᱟᱦᱳᱠ ᱟᱵᱚ ᱟᱹᱫᱤᱵᱟᱹᱥᱤ ᱡᱟᱦᱳᱠ ᱱᱚᱜᱼᱚ ᱱᱚᱝᱠᱟ ᱜᱚᱲᱚᱭ ᱮᱢᱟ ᱠᱚ ᱠᱟᱱᱟ ᱟᱨ ᱜᱚᱲᱚ ᱨᱮᱜᱮ ᱛᱟᱦᱮᱸ ᱠᱚᱜ ᱢᱟᱭ᱾ ᱛᱚᱵᱮ ᱜᱚᱢᱠᱮ, ᱢᱟ ᱢᱩᱪᱟᱹᱫ ᱨᱮ ᱡᱚᱦᱟᱨ᱾ ᱡᱚᱦᱟᱨ᱾